ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱜ ᱫᱚ ᱛᱟᱵᱚᱱ ᱱᱚᱜᱼᱚᱭ ᱥᱟᱡᱟᱣ ᱥᱟᱯᱲᱟᱣ ᱦᱩᱭ ᱟᱠᱟᱱᱟ ᱟᱨ ᱛᱮᱦᱮᱧ ᱫᱚ ᱥᱮᱱᱚᱜ ᱠᱟᱱᱟ ᱵᱚᱱ ᱯᱟᱨᱣᱟ ᱵᱩᱨᱩ ᱥᱮᱸᱫᱽᱨᱟ᱾ ᱛᱚ ᱱᱤᱛᱚᱝ ᱚᱰᱚᱠᱚᱜ ᱞᱟᱹᱜᱤᱫ ᱱᱟᱦᱟᱜ ᱵᱚᱱ ᱟᱨ ᱛᱟᱨᱟᱥᱤᱧ ᱵᱮᱲᱟ ᱠᱟᱱᱟ, ᱛᱚ ᱫᱟᱜ ᱞᱮᱠᱟ ᱵᱩᱡᱷᱟᱹᱣ ᱞᱮᱱ ᱛᱟᱦᱮᱱᱚᱜ, ᱛᱚ ᱫᱟᱜ ᱫᱚ ᱵᱟᱭ ᱧᱩᱨ ᱞᱮᱜᱼᱟ, ᱯᱟᱨᱚᱢ ᱠᱮᱜᱼᱟᱭ, ᱦᱚᱭ ᱯᱟᱨᱚᱢ ᱠᱮᱜᱼᱟᱭ᱾ ᱛᱚ ᱚᱱᱟᱜᱮ ᱱᱟᱦᱟᱜ ᱫᱟᱜ ᱜᱮᱵᱚᱱ ᱧᱮᱞ ᱯᱟᱨᱚᱢ ᱠᱮᱜᱼᱟ᱾ ᱛᱚ ᱱᱤᱛᱚᱝ ᱥᱮᱱᱚᱜ ᱠᱟᱱᱟ ᱵᱚᱱ ᱟᱨ ᱟᱹᱰᱤ ᱥᱚᱠᱛᱚ ᱦᱚᱭᱮᱜᱼᱟᱭ, ᱯᱩᱨᱟᱹ ᱨᱟᱪᱟ ᱠᱚ ᱛᱟᱵᱚᱱ ᱡᱚᱵᱽᱨᱟ ᱪᱟᱵᱟ ᱠᱮᱜᱼᱟᱭ᱾ ᱛᱚ ᱴᱷᱤᱠ ᱜᱮᱭᱟ, ᱟᱨ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱸ ᱠᱚᱜ ᱯᱮ᱾ ᱡᱮ ᱯᱟᱨᱣᱟ ᱵᱩᱨᱩ ᱥᱮᱸᱫᱽᱨᱟ ᱥᱮᱱ ᱦᱤᱡᱩᱜ ᱟᱵᱚᱱ᱾ ᱛᱚ ᱚᱠᱚᱭ ᱠᱚ ᱱᱤᱭᱟᱹ ᱫᱷᱟᱨᱟ ᱫᱷᱟᱨᱮ ᱠᱚᱨᱮᱱ ᱢᱟᱵᱚᱱ ᱧᱮᱞ ᱟᱠᱟᱫ ᱜᱮᱭᱟ, ᱟᱨ ᱚᱠᱚᱭ ᱠᱚ ᱡᱩᱫᱤ ᱵᱟᱵᱚᱱ ᱧᱮᱞ ᱟᱠᱟᱫᱼᱟ, ᱫᱮᱞᱟ ᱥᱟᱶᱛᱮᱧ ᱤᱫᱤ ᱛᱟᱨᱟᱭᱮᱫ ᱵᱚᱱᱟ᱾ ᱛᱚ ᱴᱷᱤᱠ ᱜᱮᱭᱟ, ᱥᱮᱱ ᱞᱮᱱ ᱜᱮᱵᱚᱱ᱾ ᱟᱨ ᱱᱤᱛᱚᱝ ᱫᱚ ᱱᱚᱜᱼᱚᱭ ᱥᱟᱡᱟᱣ ᱥᱟᱯᱲᱟᱣ ᱠᱚᱫᱚ ᱦᱩᱭ ᱟᱠᱟᱱᱟ᱾ ᱟᱨ ᱯᱟᱨᱟᱵᱽ ᱵᱟᱥᱠᱮ ᱵᱟᱥᱠᱮ ᱫᱚ ᱱᱟᱦᱟᱜ, ᱚᱱᱟ ᱯᱟᱨᱟᱵᱽ ᱵᱟᱥᱠᱮ ᱠᱚᱨᱮᱱᱟᱜ ᱜᱮ ᱱᱟᱦᱟᱜ ᱥᱟᱨᱮᱡ ᱵᱟᱨᱮᱡ ᱠᱚ, ᱩᱱᱤ ᱫᱚ ᱥᱟᱨᱮᱡ ᱵᱟᱨᱮᱡ ᱫᱚ ᱡᱚᱢ ᱧᱩ ᱫᱚ ᱵᱟᱝ ᱜᱮ ᱱᱟᱦᱟᱜ᱾ ᱱᱮ ᱦᱚᱞᱟᱱᱟᱜ ᱥᱟᱹᱲᱤ ᱜᱮ ᱛᱟᱵᱚᱱ ᱛᱮᱦᱮᱧ ᱫᱚᱧ ᱵᱟᱸᱫᱮ ᱟᱠᱟᱫᱼᱟ, ᱵᱟᱠᱷᱟᱱ ᱦᱟᱸᱜ ᱯᱮ ᱢᱮᱱᱟ ᱢᱤᱫ ᱫᱤᱱ ᱨᱮᱜᱮ ᱪᱮ ᱵᱷᱤᱰᱤᱭᱳ ᱫᱚᱭ ᱵᱮᱱᱟᱣ ᱠᱮᱜᱼᱟ᱾ ᱛᱚ ᱦᱚᱞᱟ ᱦᱚᱸ ᱛᱟᱦᱮᱸ ᱱᱚᱣᱟ ᱜᱤᱧ ᱵᱟᱸᱫᱮ ᱞᱮᱜᱼᱟ ᱟᱨ ᱛᱮᱦᱮᱧ ᱦᱚᱸ ᱱᱟᱦᱟᱜ ᱱᱚᱣᱟ ᱵᱟᱸᱫᱮ ᱠᱟᱛᱮᱫ ᱜᱮ ᱛᱟᱵᱚᱱ ᱥᱮᱱᱚᱜ ᱠᱟᱹᱱᱟᱹᱧ᱾ ᱛᱚ ᱴᱷᱤᱠ ᱜᱮᱭᱟ, ᱟᱨ ᱵᱮᱲᱟ ᱠᱚᱦᱚᱸ ᱟᱹᱰᱤ ᱜᱟᱱ ᱜᱮ ᱱᱩᱭ ᱦᱟᱹᱥᱩᱨ ᱜᱚᱫ ᱮᱱᱟ ᱪᱟᱸᱫᱚ ᱠᱚᱦᱚᱸ᱾ ᱛᱚ ᱱᱚᱰᱮ ᱜᱮ ᱟᱹᱭᱩᱵᱮᱫ ᱵᱚᱱᱟᱭ, ᱛᱚ ᱛᱤᱨᱮᱵᱚᱱ ᱥᱮᱱᱚᱜ ᱠᱟᱱᱟ ᱱᱟᱦᱟᱜ᱾ ᱱᱤᱛᱚᱝ ᱜᱟᱹᱰᱤ ᱛᱟᱵᱚᱱ ᱟᱹᱣᱨᱤ ᱦᱤᱡᱩᱜᱼᱟ, ᱚᱱᱛᱮ ᱨᱮ ᱥᱟᱯᱲᱟᱣ ᱵᱟᱲᱟ ᱴᱷᱤᱠ ᱟᱠᱟᱱᱟ ᱵᱚᱱ᱾ ᱟᱨ ᱛᱤᱱᱨᱮ ᱜᱟᱹᱰᱤ ᱦᱤᱡᱩᱜ ᱠᱟᱱᱟ ᱱᱟᱦᱟᱜ, ᱥᱮᱱᱚᱜ ᱟᱵᱚᱱ᱾ ᱛᱚ ᱴᱷᱤᱠ ᱜᱮᱭᱟ, ᱟᱨ ᱱᱚᱝᱠᱟ ᱜᱮ ᱛᱟᱵᱚᱱ ᱵᱷᱤᱰᱤᱭᱳ ᱨᱮ ᱡᱚᱲᱟᱣ ᱠᱟᱛᱮᱱ ᱛᱟᱦᱮᱸ ᱠᱚᱜ ᱯᱮ᱾ ᱜᱟᱹᱰᱤ ᱦᱮᱡ ᱮᱱᱟ ᱱᱤᱛᱚᱝ ᱮᱱᱟᱝ, ᱱᱚᱜᱼᱚᱭ᱾ ᱫᱮᱞᱟ᱾ ᱛᱚᱨᱟ ᱟᱭᱳ ᱛᱟᱠᱚ ᱢᱮᱱᱟᱜ ᱠᱟᱫ ᱠᱤᱱ, ᱵᱤᱴᱤ ᱛᱟᱹᱠᱤᱱ᱾ ᱫᱮᱞᱟ᱾ ᱤᱱᱟᱹᱜ ᱜᱷᱟᱹᱲᱤᱡ ᱫᱚ ᱥᱮᱴᱮᱨᱚᱜᱼᱟ᱾ ᱫᱮᱞᱟ ᱢᱟᱨᱟᱝ ᱟᱭᱳ, ᱮ ᱢᱟ, ᱫᱮᱞᱟ᱾ ᱫᱮᱞᱟ ᱵᱚᱱ ᱢᱟᱲᱟᱝ ᱦᱟᱛᱟᱣ ᱠᱚ᱾ ᱥᱮᱴᱮᱨ ᱱᱟᱵᱚᱱ ᱱᱤᱛᱚᱝ ᱫᱚ᱾ ᱟᱨ ᱚᱱᱛᱮ ᱠᱟᱹᱴᱤᱡ ᱜᱟᱹᱰᱤ ᱠᱚ ᱫᱚᱦᱚ ᱵᱟᱲᱟ ᱟᱠᱟᱫ ᱠᱚ, ᱦᱟᱱᱛᱮ ᱫᱚ ᱵᱟᱭ ᱥᱮᱱᱚᱜ ᱠᱟᱱᱟ᱾ ᱛᱚᱵᱮ ᱱᱚᱛᱮ ᱫᱚ ᱮᱴᱟᱜ ᱵᱷᱟᱴᱟ ᱠᱟᱱᱟ, ᱚᱱᱛᱮ ᱠᱷᱚᱱᱟᱜ ᱠᱚ ᱵᱷᱟᱴᱟ ᱠᱟᱱᱟ, ᱚᱱᱟ ᱠᱚᱨᱮ ᱠᱚ ᱴᱚᱯᱟᱨ ᱟᱠᱟᱫ ᱠᱚ᱾ ᱠᱟᱛᱷᱟ ᱱᱟᱜ ᱛᱚ ᱛᱟᱲᱟᱢ ᱛᱟᱲᱟᱢ ᱛᱮ ᱥᱮᱱᱚᱜ ᱠᱟᱱᱟ ᱵᱚᱱ, ᱟᱹᱣᱨᱤ ᱵᱚᱱ ᱥᱮᱴᱮᱨᱚᱜᱼᱟ᱾ ᱦᱮᱸ? ᱧᱮᱞ ᱦᱩᱭ ᱠᱮᱜᱼᱟ ᱯᱮ ᱫᱟᱭ? ᱦᱮᱸ? ᱫᱟᱭ ᱛᱟᱠᱚ ᱫᱚᱠᱚ ᱨᱩᱣᱟᱹᱲ ᱮᱱᱟ᱾ ᱱᱚᱛᱮ ᱨᱮ, ᱟᱨ ᱱᱚᱛᱮ ᱨᱮ ᱤᱨᱤᱞ ᱠᱩᱲᱤ ᱛᱤᱧ ᱢᱮᱱᱟᱜ ᱠᱤᱱᱟ ᱱᱩᱠᱤᱱ᱾ ᱫᱟ, ᱛᱤᱱᱟᱹᱜ ᱞᱟᱹᱰᱩ? ᱱᱚᱛᱮ ᱠᱚᱭᱚᱜ ᱧᱚᱜ ᱵᱤᱱ, ᱞᱟᱹᱰᱩ᱾ ᱞᱟᱡᱟᱜ ᱠᱟᱱᱟ᱾ ᱫᱮ ᱞᱟᱹᱰᱩ, ᱱᱩᱭ ᱢᱤᱫᱴᱤᱡ᱾ ᱢᱟᱹᱥᱤ ᱦᱚᱸ ᱞᱟᱡᱟᱣ ᱛᱟᱹᱠᱤᱱ᱾ ᱦᱮᱸ, ᱱᱚᱰᱮ ᱥᱩᱨ ᱨᱮᱱ ᱠᱟᱱᱟ ᱠᱤᱱ᱾ ᱟᱨ ᱢᱟ, ᱞᱟᱹᱰᱩ ᱵᱟᱠᱚ ᱮᱢᱟᱹᱧ ᱠᱟᱱᱟ᱾ ᱛᱟᱭᱚᱢ ᱮ ᱦᱮᱡ ᱟᱠᱟᱱ᱾ ᱛᱟᱭᱚᱢ ᱦᱚᱲ ᱜᱮ᱾ ᱢᱟᱲᱟᱝ ᱨᱮ ᱚᱱᱟ, ᱢᱟᱲᱟᱝ ᱨᱮ ᱞᱟᱹᱭᱟᱫ ᱠᱤᱱ ᱛᱟᱦᱮᱱ, ᱞᱟᱹᱰᱩ ᱠᱷᱚᱱᱟᱜ ᱦᱟᱛᱟᱣ ᱦᱟᱛᱟᱲ ᱠᱟᱜ ᱵᱤᱱ᱾ ᱟᱨ ᱱᱚᱰᱮ ᱢᱤᱫᱴᱤᱡ ᱦᱤᱨᱳ ᱥᱮᱴᱮᱨ ᱮᱱᱟ᱾ ᱦᱚᱸ, ᱵᱟᱨᱮ ᱦᱤᱨᱳ ᱜᱮᱢ ᱧᱮᱞᱚᱜ ᱠᱟᱱᱟ᱾ ᱦᱮᱸ? ᱱᱚᱰᱮ᱾ ᱱᱤᱛᱚᱝ ᱜᱮ? ᱢᱤᱫᱴᱤᱡ ᱤᱨᱤᱞ ᱠᱚᱲᱟ ᱛᱤᱧ ᱱᱩᱭ᱾ ᱥᱮᱱ ᱞᱮᱱ ᱜᱮᱵᱚᱱ ᱫᱮᱞᱟ᱾ ᱟᱨ ᱱᱚᱜᱼᱚᱭ ᱱᱚᱣᱟ ᱠᱟᱱᱟ ᱱᱟᱦᱟᱜ ᱱᱚᱜᱼᱚᱭ ᱯᱟᱨᱣᱟ ᱵᱩᱨᱩ ᱫᱚ᱾ ᱛᱚ ᱯᱩᱨᱟᱹ ᱦᱟᱱᱛᱮ ᱪᱮᱛᱟᱱ ᱥᱮᱱ ᱫᱚ ᱫᱷᱤᱨᱤ ᱜᱮᱭᱟ, ᱦᱟᱱᱛᱮ ᱞᱟᱛᱟᱨ ᱥᱮᱱ ᱜᱮ ᱡᱟᱦᱟᱸ ᱫᱟᱨᱮ ᱫᱚ, ᱚᱱᱮ ᱟᱹᱰᱤ ᱪᱮᱛᱟᱱ᱾ ᱛᱚ ᱚᱱᱮ ᱚᱱᱛᱮ ᱨᱮ ᱟᱨ ᱩᱱᱟᱹᱜ ᱵᱟᱭ ᱧᱮᱞᱚᱜ ᱠᱟᱱᱟ ᱱᱚᱛᱮ ᱠᱷᱚᱱᱟᱜ᱾ ᱛᱚ ᱚᱱᱮ ᱡᱟᱦᱟᱸ ᱧᱮᱞᱚᱜ ᱠᱟᱱᱟ ᱚᱲᱟᱜ ᱞᱮᱠᱟ ᱱᱟᱥᱮ ᱫᱷᱟᱨᱟ, ᱚᱸᱰᱮ ᱛᱚᱣᱟ ᱫᱚᱠᱚ ᱫᱩᱞᱟ᱾ ᱛᱚ ᱱᱚᱣᱟ ᱫᱚ ᱱᱚᱣᱟ ᱯᱟᱥᱴᱟ ᱥᱮᱱ ᱠᱷᱚᱱᱟᱜ ᱤᱧ ᱵᱷᱤᱰᱤᱭᱳ ᱟᱨ ᱦᱟᱱᱟ ᱯᱟᱥᱴᱟ ᱥᱮᱱ ᱠᱷᱚᱱᱟᱜ ᱠᱚ ᱫᱮᱡᱚᱜᱼᱟ ᱫᱮᱡ ᱫᱚ᱾ ᱟᱨ ᱱᱚᱛᱮ, ᱱᱚᱰᱮ ᱠᱟᱰᱷᱟ ᱠᱚᱠᱚ ᱨᱩ ᱠᱮᱜᱼᱟ ᱠᱚ᱾ ᱚᱸᱰᱮ ᱱᱟᱦᱟᱜ, ᱟᱨ ᱱᱤᱛᱚᱝ ᱫᱚ ᱵᱷᱟᱜᱟᱣ ᱜᱚᱫ ᱮᱱᱟ ᱠᱚ᱾ ᱱᱚᱛᱮ ᱨᱮ ᱥᱟᱨ ᱢᱮᱱᱟᱭᱟ᱾ ᱫᱟᱜ ᱠᱮᱜᱼᱟᱭ ᱛᱚ, ᱮᱱᱠᱷᱟᱱ ᱱᱚᱣᱟ ᱠᱟᱨᱦᱟ ᱨᱩ ᱱᱟᱥᱮᱱᱟᱜ ᱜᱮᱞᱮ ᱦᱮᱡ ᱧᱟᱢ ᱞᱮᱜᱼᱟ᱾ ᱢᱟᱭᱤᱠ ᱞᱟᱜᱟᱣ ᱢᱟ ᱵᱟᱭ ᱟᱸᱡᱚᱢᱚᱜᱼᱟ᱾ ᱱᱚᱝᱠᱟ ᱛᱮᱫᱚ ᱫᱚᱠᱟᱱ ᱵᱟᱡᱟᱨ ᱵᱚᱥᱟᱣ ᱟᱠᱟᱫ ᱠᱚ ᱱᱚᱜᱼᱚᱭ ᱫᱷᱟᱨᱮ ᱫᱷᱟᱨᱮ ᱛᱮ᱾ ᱚᱸᱰᱮ ᱱᱚᱰᱮ ᱫᱚ ᱢᱟᱞᱟ, ᱴᱤᱠᱞᱤ, ᱪᱩᱲᱤ ᱠᱚ ᱱᱚᱣᱟ ᱫᱚᱠᱟᱱ᱾ ᱛᱚ ᱠᱩᱲᱤ ᱢᱟ ᱱᱚᱣᱟ ᱫᱚᱠᱟᱱ ᱵᱚᱱ ᱦᱮᱡ ᱧᱚᱜᱚᱜ ᱜᱮᱭᱟ, ᱵᱟᱠᱷᱟᱱ ᱦᱮᱡ ᱟᱠᱟᱱ ᱞᱮᱠᱟ ᱦᱚᱸ ᱵᱟᱭ ᱵᱩᱡᱷᱟᱹᱜᱼᱟ᱾ ᱱᱚᱣᱟ ᱠᱚᱨᱮ ᱵᱮᱜᱽ ᱠᱚᱠᱚ ᱟᱠᱟ ᱵᱟᱲᱟ ᱟᱠᱟᱜᱼᱟ, ᱴᱷᱮᱸᱜᱟ ᱠᱚ ᱥᱟᱵ ᱴᱷᱤᱠ ᱟᱠᱟᱫᱼᱟ, ᱡᱟᱦᱟᱸ ᱞᱮᱠᱟ ᱜᱮ ᱛᱷᱟᱵᱲᱚ ᱠᱚᱣᱟᱭ᱾ देखा कैसे ये कर रहा है। ᱨᱩᱣᱟᱹᱲ ᱠᱟᱱᱟ ᱠᱚ ᱟᱨ ᱱᱚᱜᱼᱚᱭ ᱛᱤᱱᱟᱹᱜ ᱞᱟᱹᱴᱩ ᱞᱟᱹᱴᱩᱣᱟᱜ ᱴᱟᱢᱟᱠ ᱛᱟᱠᱚ᱾ ᱱᱚᱝᱠᱟ ᱱᱚᱝᱠᱟ ᱛᱮᱠᱚ ᱟᱹᱜᱩᱭᱮᱫ ᱱᱚᱣᱟ ᱦᱚᱸ᱾